ᱟᱹᱰᱤ ᱠᱩᱥᱤ ᱵᱩᱡᱷᱟᱹᱣᱮᱱᱟ, ᱢᱟᱱᱮ ᱟᱹᱰᱤ ᱫᱤᱱ ᱠᱷᱚᱱᱟᱜ ᱟᱥᱟ ᱛᱟᱦᱮᱸ ᱞᱮᱱᱟ ᱡᱮ ᱱᱚᱣᱟ ᱫᱷᱟᱣ ᱫᱚ ᱪᱟᱢᱯᱤᱭᱟᱱ ᱦᱩᱭᱩᱜᱼᱟ ᱢᱮᱱᱛᱮ, ᱟᱨ ᱚᱱᱟ ᱪᱟᱸᱫᱚ ᱫᱚ ᱫᱤᱱᱟᱹᱢ ᱫᱤᱱ ᱫᱚ ᱥᱮ ᱦᱟᱨ ᱜᱷᱟᱹᱲᱤ ᱫᱚ ᱱᱚᱝᱠᱟ ᱫᱩᱠ ᱫᱚ ᱵᱟᱭ ᱮᱢᱟᱢᱟ, ᱥᱟᱶᱛᱮ ᱥᱩᱠ ᱦᱚᱸᱭ ᱮᱢᱟᱢᱟ, ᱫᱩᱠ ᱦᱚᱸᱭ ᱮᱢᱟᱢᱟ, ᱥᱟᱶᱛᱮ ᱨᱟᱹᱥᱠᱟᱹ ᱦᱚᱸᱭ ᱮᱢᱟᱢᱟ᱾ ᱴᱷᱤᱠ ᱟᱵᱚᱨᱮᱱ ᱥᱟᱹᱫᱷᱩ ᱢᱟᱨᱟᱱᱰᱤ ᱠᱷᱤᱞᱟᱲᱤ ᱥᱟᱶᱛᱮ ᱦᱚᱸ ᱱᱚᱝᱠᱟ ᱜᱮ ᱦᱩᱭ ᱠᱟᱱᱟ ᱱᱤᱭᱟᱹ ᱞᱟᱦᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱡᱟᱦᱟᱸᱭ ᱥᱟᱹᱫᱷᱩ ᱢᱟᱨᱟᱱᱰᱤ ᱨᱮᱱ ᱯᱷᱚᱞᱳᱣᱟᱨ ᱢᱮᱱᱟᱜ ᱯᱮᱭᱟ, ᱟᱹᱰᱤ ᱛᱮ ᱨᱟᱹᱥᱠᱟᱹ ᱨᱮᱱᱟᱜ ᱠᱷᱚᱵᱚᱨ ᱠᱟᱱᱟ᱾ ᱨᱟᱹᱥᱠᱟᱹ ᱨᱮᱱᱟᱜ ᱠᱷᱚᱵᱚᱨ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱟᱵᱚᱨᱮᱱ ᱡᱟᱦᱟᱸᱭ ᱥᱟᱹᱫᱷᱩ ᱢᱟᱨᱟᱱᱰᱤ ᱱᱚᱣᱟ ᱡᱷᱟᱲᱠᱷᱚᱸᱰ ᱯᱚᱱᱚᱛ ᱨᱮ ᱡᱟᱦᱟᱸ ᱫᱚ ᱴᱟᱴᱟ ᱢᱳᱴᱚᱨᱥ ᱠᱳᱢᱯᱟᱱᱤ ᱨᱮ ᱯᱷᱩᱴᱵᱚᱞ ᱠᱷᱮᱞ ᱛᱟᱦᱮᱸ ᱠᱟᱱᱟ, ᱚᱱᱟᱨᱮ ᱪᱟᱢᱯᱤᱭᱟᱱᱥᱤᱯ ᱮ ᱦᱩᱭ ᱟᱠᱟᱱᱟ᱾ ᱯᱟᱹᱦᱤᱞ ᱥᱤᱨᱯᱟᱹᱭ ᱦᱟᱹᱥᱤᱞ ᱟᱠᱟᱫᱼᱟ᱾ ᱡᱟᱦᱟᱸ ᱞᱮᱠᱟ ᱵᱟᱲᱟᱭᱚᱜ ᱠᱟᱱᱟ, ᱯᱟᱹᱦᱤᱞ ᱥᱤᱨᱯᱟᱹ ᱫᱚ ᱛᱟᱦᱮᱸ ᱠᱟᱱᱟ 2 ᱞᱟᱠᱷ ᱴᱟᱠᱟ, ᱥᱮᱠᱮᱱᱰ ᱥᱤᱨᱯᱟᱹ ᱫᱚ ᱛᱟᱦᱮᱸ ᱠᱟᱱᱟ 1.5 ᱞᱟᱠᱷ ᱴᱟᱠᱟ, ᱟᱨ ᱛᱷᱟᱨᱰ ᱥᱤᱨᱯᱟᱹ ᱫᱚ ᱛᱟᱦᱮᱸ ᱠᱟᱱᱟ 1 ᱞᱟᱠᱷ ᱴᱟᱠᱟ᱾ ᱥᱟᱹᱨᱤᱜᱮ ᱨᱟᱹᱥᱠᱟᱹ ᱵᱩᱡᱷᱟᱹᱣ ᱮᱱᱟ ᱩᱱᱤᱭᱟᱜ ᱠᱟᱛᱷᱟ ᱟᱸᱡᱚᱢ ᱠᱟᱛᱮ, ᱥᱮ ᱚᱱᱟ ᱡᱟᱦᱟᱸ ᱠᱷᱮᱞ ᱧᱮᱞ ᱠᱟᱛᱮ ᱨᱟᱹᱥᱠᱟᱹ ᱵᱩᱡᱷᱟᱹᱣ ᱮᱱᱟ, ᱥᱮ ᱴᱟᱴᱟ ᱢᱳᱴᱚᱨᱥ ᱨᱮ ᱡᱟᱦᱟᱸ ᱜᱟᱛᱮ ᱠᱟᱛᱮ ᱪᱟᱢᱯᱤᱭᱟᱱᱥᱤᱯ ᱠᱚ ᱞᱟᱵᱷ ᱠᱮᱫᱟ ᱥᱮ ᱦᱟᱹᱥᱤᱞ ᱠᱮᱫᱟ ᱠᱚ, ᱱᱚᱣᱟ ᱟᱹᱰᱤ ᱢᱟᱨᱟᱝ ᱠᱟᱢᱭᱟᱵᱤ ᱠᱟᱱᱟ᱾ ᱟᱵᱚ ᱵᱚᱱ ᱵᱟᱲᱟᱭ ᱜᱮᱭᱟ ᱜᱟᱛᱮ ᱠᱚ, ᱡᱮ ᱵᱚᱞᱮ ᱥᱟᱹᱫᱷᱩ ᱢᱟᱨᱟᱱᱰᱤᱭᱟᱜ ᱢᱟᱡᱷᱮ ᱢᱟᱡᱷᱮ ᱟᱹᱰᱤ ᱛᱮ ᱱᱚᱝᱠᱟ ᱦᱚᱲᱢᱚ ᱚᱥᱩᱥᱛᱷᱚ ᱛᱟᱦᱮᱸ ᱠᱟᱱᱟ, ᱮᱱᱛᱮ ᱨᱮᱦᱚᱸ ᱩᱱᱤ ᱱᱚᱣᱟ ᱠᱷᱮᱞ ᱨᱮ ᱱᱚᱣᱟ ᱯᱨᱟᱭᱤᱡᱽ ᱮ ᱦᱟᱹᱥᱤᱞ ᱟᱠᱟᱫ, ᱱᱚᱣᱟ ᱢᱟ ᱟᱹᱰᱤ ᱜᱚᱨᱵ ᱨᱮᱱᱟᱜ ᱠᱟᱛᱷᱟ ᱠᱟᱱᱟ, ᱟᱹᱰᱤ ᱛᱮ ᱢᱚᱡᱽ ᱵᱩᱡᱷᱟᱹᱜ ᱠᱟᱱᱟ ᱟᱨ ᱨᱟᱹᱥᱠᱟᱹ ᱦᱚᱸ ᱵᱩᱡᱷᱟᱹᱜ ᱠᱟᱱᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱱᱚᱣᱟ ᱵᱷᱤᱰᱤᱭᱳ ᱨᱮ ᱟᱱ ᱫᱷᱟᱹᱨᱤᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱮᱱᱠᱷᱟᱱ ᱯᱮ ᱵᱩᱡᱷᱟᱹᱣᱟ ᱡᱮ ᱟᱵᱚᱨᱮᱱ ᱥᱟᱹᱫᱷᱩ ᱢᱟᱨᱟᱱᱰᱤ ᱡᱟᱱᱮ ᱢᱟᱱᱮ ᱠᱷᱤᱞᱟᱲᱤ ᱪᱮᱫ ᱮ ᱞᱟᱹᱭ ᱠᱟᱣᱟᱫ ᱵᱚᱱᱟ ᱟᱨ ᱛᱤᱱᱟᱹᱜ ᱜᱟᱱ ᱨᱟᱹᱥᱠᱟᱹᱭ ᱟᱹᱭᱠᱟᱹᱣ ᱮᱫᱟ ᱢᱚᱱᱮᱨᱮ, ᱥᱟᱱᱟᱢ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱵᱚ ᱵᱚᱱ ᱵᱟᱲᱟᱭ ᱫᱟᱲᱮᱭᱟᱜᱼᱟ ᱥᱮ ᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱯᱮ ᱵᱩᱡᱷᱟᱹᱣ ᱠᱮᱫᱟ, ᱥᱟᱹᱨᱤ ᱜᱮ ᱜᱟᱛᱮ ᱠᱚ, ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱛᱮ ᱢᱚᱡᱽ ᱵᱩᱡᱷᱟᱹᱜ ᱠᱟᱱᱟ, ᱟᱹᱰᱤ ᱛᱮ ᱠᱩᱥᱤ ᱵᱩᱡᱷᱟᱹᱜ ᱠᱟᱱᱟ᱾ ᱡᱟᱦᱟᱸᱭ ᱠᱚ ᱥᱟᱹᱫᱷᱩ ᱢᱟᱨᱟᱱᱰᱤ ᱨᱮᱱ ᱯᱷᱚᱞᱳᱣᱟᱨ ᱢᱮᱱᱟᱜ ᱯᱮᱭᱟ, ᱵᱚᱭᱦᱟ ᱢᱮᱱᱟᱜ ᱯᱮᱭᱟ, ᱜᱟᱛᱮ ᱢᱮᱱᱟᱜ ᱯᱮᱭᱟ, ᱩᱱᱠᱩ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱚᱱᱟᱛᱮ ᱱᱮᱦᱚᱨ ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱨᱮ ᱯᱮ ᱧᱮᱞ ᱛᱟᱵᱚᱱᱟ᱾ ᱵᱩᱡᱷᱟᱹᱣ ᱫᱟᱯᱮ? ᱥᱟᱹᱨᱤᱜᱮ ᱟᱯᱮ ᱯᱮ ᱵᱟᱲᱟᱭ ᱜᱮᱭᱟ ᱡᱮ ᱵᱚᱞᱮ ᱥᱟᱹᱫᱷᱩ ᱢᱟᱨᱟᱱᱰᱤ ᱫᱚ ᱟᱹᱰᱤ ᱛᱮ ᱦᱚᱲᱢᱚ ᱫᱤᱠ ᱫᱤᱭᱮ, ᱥᱟᱨᱤᱨᱤᱠ ᱫᱤᱠ ᱫᱤᱭᱮ ᱫᱚ ᱟᱹᱰᱤ ᱛᱮ ᱚᱥᱩᱥᱛᱷᱚᱭ ᱛᱟᱦᱮᱸ ᱠᱟᱱᱟ, ᱟᱨ ᱮᱱᱛᱮ ᱨᱮᱦᱚᱸ ᱱᱩᱭ ᱱᱟᱦᱟᱜ ᱪᱟᱢᱯᱤᱭᱟᱱᱥᱤᱯ ᱮ ᱦᱟᱹᱥᱤᱞ ᱟᱠᱟᱫᱟᱭ᱾ ᱟᱹᱰᱤ ᱛᱮ ᱜᱚᱨᱵ ᱨᱮᱱᱟᱜ ᱠᱟᱛᱷᱟ ᱠᱟᱱᱟ ᱱᱚᱣᱟ ᱫᱚ, ᱚᱱᱟ ᱦᱚᱸ ᱴᱟᱴᱟ ᱢᱳᱴᱚᱨᱥ ᱨᱮ᱾ ᱟᱯᱮ ᱯᱮ ᱵᱟᱲᱟᱭ ᱜᱮᱭᱟ ᱱᱚᱣᱟ ᱡᱷᱟᱲᱠᱷᱚᱸᱰ ᱯᱚᱱᱚᱛ ᱨᱮ ᱥᱮ ᱱᱚᱣᱟ ᱩᱲᱤᱥᱥᱟ ᱯᱚᱱᱚᱛ ᱨᱮ ᱢᱟᱨᱟᱝ ᱠᱷᱤᱞᱟᱲᱤ ᱦᱚᱛᱮᱛᱮ ᱟᱵᱚ ᱵᱚᱱ ᱵᱟᱲᱟᱭ ᱠᱟᱫᱮᱭᱟ ᱥᱮ ᱵᱚᱱ ᱪᱤᱱᱦᱟᱹᱣ ᱠᱟᱫᱮᱭᱟ, ᱡᱟᱱᱮ ᱢᱟᱱᱮ ᱠᱷᱤᱞᱟᱲᱤ ᱡᱟᱦᱟᱸᱭ ᱠᱟᱱᱟᱭ ᱩᱱᱤ ᱫᱚ ᱥᱟᱹᱫᱷᱩ ᱢᱟᱨᱰᱤ ᱠᱟᱱ ᱜᱮᱭᱟᱭ᱾ ᱛᱚᱵᱮ ᱟᱭᱟᱜ ᱢᱚᱪᱟ ᱠᱷᱚᱡ ᱜᱮ ᱛᱮᱦᱮᱧ ᱮ ᱞᱟᱹᱭ ᱟᱸᱡᱚᱢ ᱟᱠᱟᱣᱟᱫ ᱵᱚᱱᱟ ᱡᱮ ᱪᱮᱫ ᱪᱮᱫ ᱠᱚ ᱩᱱᱤ ᱢᱮᱱᱮᱫ ᱠᱟᱱᱟ ᱥᱮ ᱪᱮᱫ ᱪᱮᱫ ᱠᱚ ᱩᱱᱤ ᱛᱤᱱᱟᱹᱜ ᱜᱟᱱ ᱠᱩᱥᱤ ᱟᱹᱭᱠᱟᱹᱣᱮᱫ ᱠᱟᱱᱟ, ᱛᱤᱱᱟᱹᱜ ᱜᱟᱱ ᱩᱱᱤ ᱠᱟᱢᱭᱟᱵᱤ ᱦᱟᱹᱥᱤᱞ ᱠᱟᱜᱼᱟᱭ ᱥᱮ ᱵᱟᱭ ᱦᱟᱹᱥᱤᱞ ᱠᱟᱜᱼᱟ, ᱥᱮ ᱟᱡᱨᱮᱱ ᱡᱟᱦᱟᱸᱭ ᱠᱮᱯᱴᱮᱱ ᱠᱟᱱᱟᱭ ᱥᱮ ᱟᱡᱨᱮᱱ ᱡᱟᱦᱟᱸᱭ ᱢᱮᱱᱮᱡᱟᱨ ᱠᱟᱱᱟᱭ, ᱡᱟᱦᱟᱸᱭ ᱠᱳᱪ ᱢᱟᱥᱴᱟᱨ ᱠᱟᱱᱟᱭ, ᱩᱱᱠᱩ ᱠᱚᱦᱚᱸ ᱪᱮᱫ ᱠᱚᱠᱚ ᱢᱮᱱ ᱠᱟᱜᱼᱟ ᱥᱟᱹᱫᱷᱩ ᱢᱟᱨᱟᱱᱰᱤ ᱵᱟᱨᱮᱛᱮ, ᱥᱟᱱᱟᱢ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱯᱮ ᱵᱟᱲᱟᱭ ᱫᱟᱲᱮᱭᱟᱜᱼᱟ᱾ ᱟᱱ ᱫᱷᱟᱹᱨᱤᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ ᱦᱩᱰᱤᱧ ᱫᱷᱟᱨᱟᱛᱮ, ᱚᱱᱟ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜᱼᱟ᱾ ᱛᱟᱵᱚᱱ ᱴᱟᱭᱤᱢ ᱥᱟᱰᱮᱱᱟ 6ᱴᱟ 10᱾ ᱟᱨ ᱛᱮᱦᱮᱧ ᱢᱟ ᱱᱟᱦᱟᱜ ᱚᱱᱮ ᱚᱱᱠᱟ JRD stadium ᱨᱮ ᱯᱷᱟᱭᱱᱮᱞ ᱫᱤᱱ ᱛᱟᱦᱮᱸ ᱞᱮᱱᱟ, ᱢᱮᱱᱫᱚ ᱴᱟᱴᱟ ᱥᱴᱤᱞ ᱥᱟᱞᱟᱜ᱾ ᱟᱨ ᱛᱮᱦᱮᱧᱟᱜ ᱢᱮᱪ ᱨᱮᱫᱚ ᱫᱟᱲᱮ ᱦᱩᱭᱱᱟ ᱛᱟᱵᱚᱱ 2 ᱜᱳᱞ ᱛᱮ, ᱢᱮᱱᱫᱚ ᱴᱟᱴᱟ ᱥᱴᱤᱞ ᱥᱟᱞᱟᱜ᱾ ᱟᱨ ᱱᱚᱣᱟ ᱫᱷᱟᱣ 2025 ᱨᱮ JSA league ᱫᱚ ᱱᱟᱦᱟᱜ ᱴᱟᱴᱟ ᱢᱳᱴᱚᱨᱥ ᱴᱤᱢ ᱪᱟᱢᱯᱤᱭᱟᱱ ᱦᱩᱭᱱᱟ ᱛᱟᱵᱚᱱ᱾ ᱟᱹᱰᱤ ᱠᱩᱥᱤ ᱵᱩᱡᱷᱟᱹᱣᱮᱱᱟ, ᱢᱟᱱᱮ ᱟᱹᱰᱤ ᱫᱤᱱ ᱠᱷᱚᱱᱟᱜ ᱟᱥᱟ ᱛᱟᱦᱮᱸ ᱞᱮᱱᱟ ᱡᱮ ᱱᱚᱣᱟ ᱫᱷᱟᱣ ᱫᱚ ᱪᱟᱢᱯᱤᱭᱟᱱ ᱦᱩᱭᱩᱜᱼᱟ ᱢᱮᱱᱛᱮ, ᱟᱨ ᱚᱱᱟ ᱟᱥᱟ ᱯᱩᱨᱩᱱ ᱮᱱᱟ᱾ ᱟᱨ ᱛᱮᱦᱮᱧ ᱫᱚ ᱠᱚᱲᱟ ᱠᱚᱦᱚᱸ ᱟᱹᱰᱤ ᱨᱟᱹᱥᱠᱟᱹ ᱨᱮ ᱢᱮᱱᱟᱜ ᱠᱚᱣᱟ, ᱟᱨ ᱱᱤᱛᱚᱜ ᱫᱚ ᱯᱷᱳᱴᱳ ᱵᱟᱲᱟᱜ ᱠᱟᱱᱟ ᱠᱚ ᱛᱟᱵᱚᱱ, ᱟᱨ ᱠᱤᱪᱷᱩ ᱜᱷᱟᱹᱲᱤᱡ ᱯᱚᱨᱮ ᱠᱷᱟᱱ ᱟᱞᱮ ᱦᱚᱸ ᱥᱟᱡᱟᱣ ᱥᱟᱯᱲᱟᱣ ᱠᱟᱛᱮ ᱞᱮ ᱩᱴᱷᱟᱹᱜᱼᱟ᱾ ᱨᱟᱡᱩ ᱵᱚᱠᱚᱧ, ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧ ᱯᱷᱟᱭᱱᱮᱞ ᱫᱟᱲᱮ ᱠᱟᱛᱮ? ᱦᱮᱸ? ᱟᱹᱰᱤ ᱢᱚᱡᱟ ᱵᱩᱡᱷᱟᱹᱣ ᱮᱱᱟ᱾ ᱢᱚᱡᱟ ᱵᱩᱡᱷᱟᱹᱣ ᱮᱱᱟ? ᱯᱩᱨᱟᱹ ᱨᱟᱹᱥᱠᱟᱹ᱾ ᱯᱩᱨᱟᱹ ᱨᱟᱹᱥᱠᱟᱹ? ᱦᱮᱸ᱾ ᱨᱟᱹᱥᱠᱟᱹ ᱛᱮ ᱠᱟᱹᱴᱤᱡ ᱞᱩᱦᱩ ᱡᱚᱜ ᱢᱮ᱾ ᱦᱮᱸ, ᱞᱩᱦᱩ᱾ ᱦᱳᱭ᱾ ᱞᱩᱦᱩ᱾ ᱰᱮᱱᱥ ᱡᱚᱜ ᱢᱮ᱾ ᱰᱮᱱᱥ ᱡᱚᱜ ᱢᱮ᱾ ᱟᱹᱰᱤ ᱠᱟᱡᱟᱠ ᱵᱟᱲᱟᱭ ᱤᱧ ᱫᱚ᱾ ᱥᱮᱨᱮᱧ ᱵᱟᱭ ᱪᱟᱹᱞᱩ ᱟᱠᱟᱱᱟ ᱪᱮ? राजा दा, राजा दा, कुछ बोलिए, कैसा लगा आज का फाइनल जीतकर? बहुत खुशी लगा। बहुत खुशी। ठीक है। ᱵᱚᱠᱚᱧ, ᱪᱮᱫ ᱞᱮᱠᱟ? ᱪᱮᱫ ᱞᱮᱠᱟ? ᱟᱨ ᱫᱟᱲᱮᱭᱮᱱᱟ ᱵᱚᱱ, ᱟᱹᱰᱤ ᱠᱩᱥᱤ ᱨᱮᱱᱟᱜ ᱠᱟᱛᱷᱟ᱾ ᱦᱳᱭ ᱛᱚ᱾ ᱩᱱᱟᱹᱜ ᱫᱤᱱ ᱯᱚᱨᱮ ᱫᱟᱲᱮ ᱦᱩᱭᱱᱟ ᱟᱨ ᱠᱩᱥᱤ ᱵᱩᱡᱷᱟᱹᱣᱮᱱᱟ᱾ ᱟᱨ ᱵᱚᱠᱚᱧ, ᱟᱢᱟᱜ ᱢᱚᱪᱟ ᱛᱮᱜᱮ ᱢᱤᱫ ᱵᱟᱨ ᱯᱚᱫ ᱠᱤᱪᱷᱩ ᱞᱟᱹᱭ ᱧᱚᱜ ᱢᱮ ᱠᱷᱟᱱ, ᱫᱟᱲᱮᱭᱮᱱ ᱫᱚᱵᱚ᱾ ᱫᱟᱲᱮᱭᱮᱱᱟ ᱵᱚᱱ, ᱡᱚᱛᱚ ᱦᱚᱲ ᱜᱮ ᱟᱹᱰᱤ ᱠᱩᱥᱤ ᱨᱮ ᱢᱮᱱᱟᱜ ᱠᱚᱣᱟ᱾ ᱠᱩᱥᱤ ᱨᱮ ᱢᱮᱱᱟᱜ ᱠᱚᱣᱟ᱾ ᱵᱚᱥ ᱦᱚᱸ ᱩᱱᱤ ᱜᱮ ᱢᱮᱱᱮᱫ ᱛᱟᱦᱮᱱᱟ ᱠᱤ ᱫᱟᱲᱮ ᱯᱮ, ᱫᱟᱲᱮ ᱯᱮ᱾ ᱟᱪᱪᱷᱟ, ᱴᱷᱤᱠ ᱜᱮᱭᱟ᱾ ᱥᱟᱨ, ᱟᱞᱮ ᱴᱟᱴᱟ ᱢᱳᱴᱚᱨᱥ ᱠᱳᱪ ᱟᱨ ᱱᱚᱣᱟ ᱫᱷᱟᱣ JSA league ᱨᱮ ᱟᱞᱮ ᱪᱟᱢᱯᱤᱭᱟᱱ ᱴᱤᱢ ᱞᱮ ᱵᱮᱱᱟᱣᱮᱱᱟ᱾ सर, कुछ बोलिए, आज टाटा मोटर्स टीम चैंपियन हुआ बहुत दिन के बाद। आप कैसा, मतलब, मैच में कैसा, आज का मैच कैसा रहा और आप फाइनल चैंपियन होकर आपको कैसा लगा, थोड़ा आप थोड़ा बोलिए। देखो, चैंपियन हुआ, हमको बहुत अच्छा लगा और ये तुम लोग का देन है कि हम लोग चैंपियन हुआ, है ना? ठीक है। तुम लोग अगर अच्छा से प्रैक्टिस करेगा, अच्छा से खेलेगा तो चैंपियन होगा ही। चैंपियन होगा। एकदम। और आप भी अच्छा, मतलब, प्रैक्टिस कराया ये 2025 में। हाँ। आपका मेहनत भी बहुत था, इसलिए हम 2025 में चैंपियन हुआ। Thank you sir. और ठीक है। ᱟᱨ ᱞᱟᱭᱤᱴ ᱠᱚ ᱛᱟᱵᱚᱱ ᱚᱯᱷ ᱩᱛᱟᱹᱨ ᱮᱱᱟ, ᱱᱤᱛᱚᱜ ᱱᱟᱦᱟᱜ ᱞᱮ ᱩᱴᱷᱟᱹᱣ ᱞᱟᱹᱜᱤᱫ ᱢᱚᱭᱫᱟᱱ ᱨᱮᱜᱮ ᱢᱮᱱᱟᱜ ᱞᱮᱭᱟ᱾ ᱟᱨ ᱛᱮᱦᱮᱧ 2025 ᱨᱤᱱᱤᱡ ᱴᱟᱴᱟ ᱢᱳᱴᱚᱨᱥ ᱠᱮᱯᱴᱮᱱ ᱢᱮᱱᱫᱚ ᱨᱚᱧᱡᱤᱛ ᱵᱚᱠᱚᱧ, ᱟᱨ ᱟᱡ ᱱᱚᱣᱟ ᱫᱷᱟᱣ ᱠᱮᱯᱴᱮᱱᱥᱤᱯ ᱠᱟᱛᱮᱫ ᱪᱟᱢᱯᱤᱭᱟᱱ ᱴᱤᱢ ᱞᱮ ᱵᱮᱱᱟᱣᱮᱱᱟ᱾ ᱟᱨ ᱢᱚᱱᱮ ᱨᱮ ᱪᱮᱫ ᱞᱮᱠᱟ ᱠᱩᱥᱤᱢ ᱵᱩᱡᱷᱟᱹᱣ ᱠᱮᱫᱟ ᱵᱚᱠᱚᱧ? ᱞᱟᱹᱭ ᱧᱚᱜ ᱢᱮ᱾ ᱟᱹᱰᱤ ᱠᱩᱥᱤ, ᱟᱹᱰᱤ ᱠᱩᱥᱤ᱾ ᱟᱨ ᱛᱮᱦᱮᱧ ᱫᱚ ᱨᱟᱹᱥᱠᱟᱹ ᱛᱮ ᱢᱟᱱᱮ ᱯᱷᱟᱭᱱᱮᱞ ᱮᱱᱮᱡ ᱧᱮᱞ ᱵᱟᱠᱷᱨᱟ ᱵᱟᱹᱦᱩ ᱦᱚᱸᱭ ᱟᱹᱜᱩ ᱛᱚᱨᱟ ᱟᱠᱟᱫᱮᱭᱟ ᱛᱮᱦᱮᱧ ᱫᱚ᱾ ᱟᱨ ᱵᱟᱹᱦᱩ ᱦᱚᱸ ᱟᱹᱜᱩ ᱠᱮᱫᱮ ᱛᱮ ᱠᱤᱪᱷᱩ ᱟᱡᱟᱜ ᱨᱟᱹᱥᱤ ᱛᱮᱠᱤᱱ ᱯᱚᱛᱟᱣᱮᱱ ᱛᱮ ᱠᱮᱯᱴᱮᱱᱥᱤᱯ ᱦᱚᱸ ᱦᱟᱛᱟᱣ ᱠᱟᱛᱮ ᱫᱟᱲᱮ ᱦᱩᱭᱱᱟ᱾ ᱟᱥᱟ ᱚᱱᱟ ᱜᱮ ᱛᱟᱦᱮᱸ ᱠᱟᱱᱟ, ᱯᱩᱨᱟᱹ ᱢᱟᱱᱮ ᱚᱱᱟ ᱠᱷᱚᱡᱟᱜ ᱟᱨ ᱨᱟᱹᱥᱠᱟᱹ ᱡᱤᱱᱤᱥ ᱪᱮᱫ ᱠᱟᱱᱟ? ᱟᱨ ᱵᱟᱹᱦᱩᱭ ᱦᱮᱡ ᱮᱱᱟ ᱟᱨ ᱢᱟᱱᱮ ᱢᱚᱱᱮᱨᱮ ᱩᱱᱟᱹᱜ ᱠᱩᱥᱤ ᱵᱩᱡᱷᱟᱹᱜ, ᱢᱟᱱᱮ ᱪᱮᱫ ᱞᱮᱠᱟ, ᱡᱚᱠᱷᱚᱱ ᱵᱚᱠᱚᱧ ᱵᱟᱹᱦᱩ ᱦᱮᱡ ᱠᱟᱛᱮ ᱱᱚᱣᱟ ᱯᱷᱟᱭᱱᱮᱞ ᱢᱮᱪ ᱢᱟᱱᱮ ᱟᱡ ᱛᱤ ᱛᱷᱟᱭᱚ ᱠᱟᱛᱮ ᱥᱟᱯᱳᱨᱴ ᱮ ᱮᱢ ᱪᱟᱞ ᱠᱮᱜᱼᱟ, ᱟᱨ ᱚᱸᱰᱮ ᱪᱮ ᱦᱮᱨᱟᱜ ᱨᱮᱱᱟᱜ ᱪᱟᱱᱥ ᱜᱮ ᱵᱟᱹᱪᱩᱜᱼᱟ᱾ ᱟᱫᱚ ᱫᱟᱲᱮᱭᱮᱱᱟᱞᱮ, ᱟᱨ ᱱᱤᱛᱚᱜ ᱫᱚ ᱱᱟᱦᱟᱜ ᱞᱮ ᱩᱴᱷᱟᱹᱜ ᱞᱟᱹᱜᱤᱫ᱾ ᱟᱨ ᱵᱟᱹᱦᱩ ᱠᱟᱹᱴᱤᱡ ᱫᱮᱠᱷᱟᱣ ᱧᱚᱜ ᱪᱚᱞᱚ ᱢᱮ᱾ ᱵᱟᱹᱦᱩ᱾ ᱟᱨ ᱵᱚᱠᱚᱧ ᱢᱟ ᱱᱚᱣᱟ ᱫᱷᱟᱣ ᱴᱟᱴᱟ ᱢᱳᱴᱚᱨᱥ ᱴᱤᱢ ᱨᱮ ᱠᱮᱯᱴᱮᱱ ᱠᱟᱛᱮᱫ ᱴᱟᱴᱟ ᱢᱳᱴᱚᱨᱥ ᱴᱤᱢ ᱦᱚᱸ ᱪᱟᱢᱯᱤᱭᱟᱱ ᱦᱩᱭᱱᱟ ᱢᱮᱱᱫᱚ 2025 ᱨᱮ᱾ ᱟᱨ ᱵᱚᱠᱚᱧᱤᱡ ᱵᱟᱹᱦᱩ ᱟᱹᱜᱩ ᱛᱟᱨᱟ ᱟᱠᱟᱫᱮᱭᱟ, ᱚᱱᱟ ᱦᱤᱥᱟᱹᱵ ᱛᱮ ᱛᱮᱦᱮᱧ ᱵᱚᱠᱚᱧ ᱦᱚᱸ ᱟᱹᱰᱤ ᱵᱮᱥᱮ ᱠᱷᱮᱞ ᱠᱮᱜᱼᱟ᱾ ᱟᱨ ᱪᱮᱫ ᱤᱧ ᱢᱮᱱᱟ, ᱵᱟᱹᱦᱩ ᱟᱹᱜᱩ ᱠᱟᱛᱮᱫ ᱴᱤᱢ ᱫᱟᱲᱮᱭᱮᱱᱟ, ᱚᱱᱟᱜᱮ ᱠᱩᱥᱤ ᱵᱩᱡᱷᱟᱹᱣᱮᱱᱟ᱾ ᱟᱨ ᱨᱚᱧᱡᱤᱛ ᱵᱟᱹᱦᱩ ᱱᱟᱦᱟᱜ ᱵᱟᱯᱮ ᱧᱮᱞ ᱟᱠᱟᱫᱮ ᱠᱷᱟᱱ ᱱᱩᱭ ᱱᱟᱦᱟᱜ ᱧᱮᱞ ᱥᱚᱫᱚᱨᱮ ᱯᱮ ᱛᱟᱵᱚᱱ᱾ ᱟᱫᱚ ᱢᱤᱫ ᱵᱟᱨ ᱯᱚᱫ ᱠᱟᱛᱷᱟ ᱱᱟᱧ ᱠᱩᱞᱤᱭᱮᱫᱟ, ᱟᱫᱚ ᱵᱟᱹᱧ ᱠᱩᱞᱤᱭᱮᱭᱟ᱾ ᱟᱫᱚ ᱴᱷᱤᱠ ᱜᱮᱭᱟ ᱵᱚᱠᱚᱧ, ᱱᱤᱛᱚᱜ ᱢᱟᱵᱚ ᱫᱟᱲᱮᱭᱮᱱᱟ, ᱟᱨ ᱱᱟᱯᱟᱭ ᱛᱮ ᱥᱮᱱᱚᱜ ᱵᱤᱱ᱾ ᱟᱨ ᱱᱚᱣᱟ ᱫᱚ ᱢᱟᱱᱮ ᱚᱱᱮ ᱚᱱᱠᱟ ᱯᱩᱨᱟᱹ ᱡᱮᱮᱥᱤ ᱞᱤᱜᱽ ᱪᱟᱢᱯᱤᱭᱟᱱ ᱮᱱᱟᱞᱮ᱾ ᱟᱨ ᱱᱤᱛᱚᱜ ᱫᱚ ᱱᱟᱦᱟᱜ ᱟᱞᱮ ᱴᱟᱴᱟ ᱢᱳᱴᱚᱨᱥ ᱴᱤᱢ ᱨᱤᱱᱤᱡ ᱢᱮᱱ ᱵᱚᱥ ᱥᱟᱞᱟᱜ ᱧᱟᱯᱟᱢ ᱦᱩᱭ ᱟᱠᱟᱱᱟ᱾ ᱟᱨ ᱟᱞᱮ ᱴᱤᱢ ᱢᱮᱴ ᱫᱟᱲᱮ ᱠᱟᱛᱮ ᱢᱟ ᱵᱚᱦᱩᱛ ᱠᱩᱥᱤ ᱞᱮ ᱵᱩᱡᱷᱟᱹᱣ ᱠᱮᱜᱼᱟ᱾ ᱛᱚ ᱵᱚᱥ ᱟᱜ ᱢᱚᱪᱟ ᱛᱮ ᱠᱤᱪᱷᱩ ᱵᱚ ᱟᱸᱡᱚᱢ ᱧᱚᱜᱟ ᱪᱮᱫ ᱞᱮᱠᱟ ᱠᱩᱥᱤ ᱨᱟᱹᱥᱠᱟᱹ ᱵᱩᱡᱷᱟᱹᱣ ᱠᱮᱜᱼᱟ ᱱᱚᱣᱟ ᱫᱷᱟᱣ ᱡᱮᱮᱥᱤ ᱞᱤᱜᱽ ᱪᱟᱢᱯᱤᱭᱟᱱ ᱠᱟᱛᱮ᱾ तो सर, थोड़ा बोलिए, आज टाटा मोटर्स टीम तो चैंपियन हुआ और आपको कैसा लगा? थोड़ा चैंपियन होकर थोड़ा आप बोलिए कुछ मेरा व्लॉग में। चैंपियन होने के बारे में बाद में बताएंगे। साधु चूंकि हम लोग के पूरे टीम का सबसे की प्लेयर है, not only team, state का बहुत की प्लेयर है ये, अभी से नहीं, बहुत पहले से। तो हम लोग का जब ये सीजन चल रहा था, बीच में बंद हुआ, तो उसके बाद साधु को डेंगू हो गया था, तो काफी चिंतित थे कि कैसे कमबैक करेगा, क्या करेगा। तो उसके बाद आया, फिर एक मैच में ड्रॉप रहा, ये बोला कि हम उतना फिट नहीं है। उसके बाद फिर ये सेमीफाइनल में जो गेम दिखाया, तब मैं इस पर कॉन्फिडेंस वापस आया कि नहीं, इसके पास है। इसका फायदा ये है कि लोग इसको बोलते हैं कि बहुत ज्यादा बॉल कैरी करता है, चाहे कुछ भी ऐसा है, लेकिन उसका फायदा ये होता है कि जो सामने वाली टीम की जो डिफेंस होती है ना, इसके पीछे दौड़ दौड़ के वो थक जाती है, जिसका जो फायदा है वो दूसरे टीम को मिलता है। ये बहुत बड़ा एक फायदा जो हम समझ, पर हमको पता है कि इसके पीछे फिर तीन प्लेयर दौड़ते रहता है, और जहाँ फिर ये एक बार बॉल छोड़ता है तो सामने वाले को बहुत फायदा मिलता है। तो काफी की प्लेयर है ये। तो आज भी अच्छा खेला, गोल नहीं हुआ लेकिन बहुत अच्छा खेला। ठीक है सर, thank you. ᱛᱚ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ᱾ ᱥᱟᱹᱨᱤᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱟᱹᱰᱤ ᱜᱚᱨᱵ ᱨᱮᱱᱟᱜ ᱠᱟᱛᱷᱟ ᱠᱟᱱᱟ᱾ ᱟᱨ ᱩᱱᱠᱩ ᱡᱟᱦᱟᱸ ᱵᱚᱭᱟᱱ ᱠᱚ ᱮᱢ ᱠᱮᱫᱟ ᱚᱸᱰᱮᱱ ᱠᱚ ᱡᱟᱦᱟᱸᱭ ᱠᱮᱯᱴᱮᱱ ᱠᱚ ᱥᱮ ᱥᱟᱶᱛᱮ ᱡᱟᱦᱟᱸᱭ ᱢᱮᱱᱮᱡᱟᱨ ᱠᱚ ᱢᱮᱱᱟᱜ ᱠᱚᱣᱟ, ᱥᱟᱶᱛᱮ ᱠᱳᱪᱤᱝ ᱢᱟᱥᱴᱟᱨ ᱠᱚ ᱢᱮᱱᱟᱜ ᱠᱚᱣᱟ, ᱟᱨ ᱥᱟᱹᱫᱷᱩ ᱢᱟᱨᱰᱤ ᱟᱹᱰᱤ ᱛᱮᱫ ᱠᱚ ᱥᱟᱨᱦᱟᱣ ᱠᱮᱫᱮᱭᱟ᱾ ᱟᱨ ᱟᱹᱰᱤ ᱛᱮᱫ ᱪᱤᱱᱛᱟᱹ ᱨᱮᱠᱚ ᱛᱟᱦᱮᱸ ᱠᱟᱱᱟ ᱩᱱᱠᱩ ᱦᱚᱸ ᱡᱮ ᱵᱚᱞᱮ ᱱᱚᱣᱟ ᱠᱷᱮᱞ ᱡᱟᱦᱟᱸ ᱠᱟᱱᱟ, ᱠᱷᱮᱞ ᱫᱟᱲᱮᱭᱟᱜᱼᱟᱭ ᱥᱮ ᱵᱟᱝᱟ, ᱪᱤᱱᱛᱟᱹ ᱨᱮᱠᱚ ᱛᱟᱦᱮᱸ ᱠᱟᱱᱟ᱾ ᱢᱮᱱᱠᱷᱟᱱ ᱪᱮᱠᱟᱭᱟᱢ ᱵᱚᱭᱦᱟ, ᱪᱟᱸᱫᱩ ᱫᱚ ᱫᱤᱱᱟᱹᱢ ᱫᱤᱱ ᱫᱚ ᱥᱮ ᱦᱟᱨ ᱜᱷᱟᱹᱲᱤ ᱫᱚ ᱱᱚᱝᱠᱟ ᱫᱩᱠ ᱫᱚ ᱵᱟᱭ ᱮᱢᱟᱢᱟ, ᱥᱟᱶᱛᱮ ᱥᱩᱠ ᱦᱚᱸᱭ ᱮᱢᱟᱢᱟ, ᱫᱩᱠ ᱦᱚᱸᱭ ᱮᱢᱟᱢᱟ, ᱥᱟᱶᱛᱮ ᱨᱟᱹᱥᱠᱟᱹ ᱦᱚᱸᱭ ᱮᱢᱟᱢᱟ᱾ ᱴᱷᱤᱠ ᱟᱵᱚᱨᱮᱱ ᱥᱟᱹᱫᱷᱩ ᱢᱟᱨᱟᱱᱰᱤ ᱠᱷᱤᱞᱟᱲᱤ ᱥᱟᱶᱛᱮ ᱦᱚᱸ ᱱᱚᱝᱠᱟ ᱜᱮ ᱦᱩᱭ ᱠᱟᱱᱟ᱾ ᱱᱤᱭᱟᱹ ᱞᱟᱦᱟ ᱵᱚᱱ ᱵᱟᱲᱟᱭ ᱞᱮᱫᱟ ᱡᱮ ᱨᱩᱣᱟᱹᱜ ᱠᱟᱱᱟᱭ, ᱦᱟᱹᱥᱩᱜ ᱠᱟᱱᱟᱭ, ᱡᱟᱸᱜᱟ ᱦᱟᱹᱥᱩᱭᱮᱫᱮᱭᱟ, ᱢᱟᱪᱠᱟᱣ ᱠᱟᱱᱟᱭ, ᱱᱚᱝᱠᱟ ᱟᱭᱢᱟ ᱜᱚᱴᱮᱡ ᱱᱚᱝᱠᱟᱱ ᱠᱟᱛᱷᱟ ᱵᱚᱱ ᱟᱸᱡᱚᱢ ᱞᱮᱫᱟ ᱩᱱᱤᱭᱟᱜ ᱵᱟᱨᱮᱛᱮ, ᱥᱮ ᱟᱹᱰᱤ ᱟᱹᱰᱤ ᱫᱩᱠ ᱵᱚᱱ ᱟᱹᱭᱠᱟᱹᱣᱮᱫ ᱠᱟᱱ ᱛᱟᱦᱮᱱᱟ ᱟᱵᱚ ᱦᱚᱸ᱾ ᱢᱮᱱᱠᱷᱟᱱ ᱚᱱᱟ ᱡᱟᱦᱟᱸ ᱥᱟᱨᱤᱨᱤᱠ ᱫᱤᱠ ᱫᱤᱭᱮ ᱫᱚ ᱱᱟᱦᱟᱜ ᱱᱟᱯᱟᱭ ᱠᱟᱱ ᱛᱟᱵᱚᱱᱟᱭ, ᱥᱟᱶ ᱥᱟᱶᱛᱮ ᱟᱹᱰᱤ ᱢᱚᱡᱽ ᱵᱚᱞ ᱮ ᱠᱷᱮᱞᱳᱰ ᱮᱱᱟ ᱥᱮ ᱮᱱᱮᱡ ᱮᱱᱟ᱾ ᱟᱨ ᱮᱱᱮᱡ ᱮᱱ ᱠᱷᱟᱹᱛᱤᱨ ᱛᱮᱜᱮ ᱱᱟᱦᱟᱜ ᱛᱮᱦᱮᱧ ᱯᱷᱟᱥᱴ ᱪᱟᱢᱯᱤᱭᱟᱱᱥᱤᱯ ᱯᱷᱟᱥᱴ ᱥᱤᱨᱯᱟᱹ ᱞᱮᱠᱟᱛᱮ 2 ᱞᱟᱠᱷ ᱴᱟᱠᱟ ᱱᱟᱦᱟᱜ ᱩᱱᱠᱩ ᱴᱤᱢ ᱨᱮᱱ ᱠᱚ ᱧᱟᱢ ᱟᱠᱟᱫᱼᱟ᱾ ᱟᱨ ᱥᱮ ᱡᱟᱦᱟᱸ ᱠᱟᱯ ᱠᱟᱱᱟ, ᱯᱷᱟᱥᱴ ᱯᱨᱟᱭᱤᱡᱽ ᱦᱤᱥᱟᱹᱵ ᱞᱮᱠᱟᱛᱮ ᱠᱚ ᱧᱟᱢ ᱟᱠᱟᱫᱼᱟ, ᱡᱟᱦᱟᱸ ᱫᱚ ᱱᱚᱣᱟ ᱯᱟᱦᱴᱟ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱱᱚᱣᱟ ᱫᱚ ᱯᱷᱟᱥᱴ ᱯᱨᱟᱭᱤᱡᱽ ᱯᱩᱨᱚᱥᱠᱟᱨ ᱠᱟᱱᱟ, ᱠᱟᱯ ᱠᱟᱱᱟ᱾ ᱥᱟᱹᱨᱤᱜᱮ ᱥᱟᱹᱫᱷᱩ ᱢᱟᱨᱟᱱᱰᱤ ᱵᱚᱭᱦᱟ ᱡᱟᱦᱟᱸ ᱟᱵᱚ ᱥᱟᱱᱛᱟᱞ ᱥᱚᱢᱟᱡᱽ ᱠᱷᱚᱱ ᱡᱟᱦᱟᱸ ᱧᱩᱛᱩᱢᱮ ᱨᱚᱥᱟᱱ ᱟᱠᱟᱫᱼᱟ ᱥᱮ ᱥᱤᱧ ᱪᱟᱸᱫᱳ ᱞᱮᱠᱟ ᱰᱤᱜᱽᱰᱤᱜᱮ ᱢᱟᱨᱥᱟᱞ ᱠᱟᱜ ᱵᱚᱱᱟ ᱡᱟᱦᱟᱸᱭ ᱡᱩᱣᱟᱹᱱ ᱦᱟᱨᱟ ᱠᱚᱲᱟ ᱜᱤᱫᱽᱨᱟᱹ ᱠᱚ ᱞᱟᱹᱜᱤᱫ, ᱟᱹᱰᱤ ᱛᱮᱫ ᱥᱟᱨᱦᱟᱣᱟᱱ ᱧᱩᱛᱩᱢ ᱠᱟᱱ ᱜᱮᱭᱟ ᱥᱟᱹᱫᱷᱩ ᱢᱟᱨᱟᱱᱰᱤ ᱫᱚ᱾ ᱛᱚ ᱚᱱᱟᱛᱮ ᱤᱧᱟᱹᱜ ᱢᱚᱱᱮ ᱢᱮᱱᱮᱫ ᱠᱟᱱᱟ, ᱫᱤᱥᱚᱢ ᱵᱚᱭᱦᱟ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱥᱟᱹᱫᱷᱩ ᱢᱟᱨᱟᱱᱰᱤ ᱥᱟᱯᱳᱨᱴ ᱟᱭ ᱛᱟᱵᱚᱱ ᱯᱮ᱾ ᱥᱟᱯᱳᱨᱴ ᱟᱭ ᱢᱟ ᱡᱟᱹᱨᱩᱲ ᱢᱟ ᱵᱟᱝ ᱠᱟᱱᱟ, ᱚᱴᱳᱢᱮᱴᱤᱠ ᱥᱟᱯᱳᱨᱴ ᱦᱤᱡᱩᱜ ᱠᱟᱱᱟ, ᱛᱚᱵᱮ ᱥᱟᱨᱦᱟᱣ ᱮᱢᱟᱭ ᱛᱟᱵᱚᱱ ᱯᱮ, ᱟᱥᱤᱨᱵᱟᱫᱽ ᱮᱢᱟᱭ ᱛᱟᱵᱚᱱ ᱯᱮ᱾ ᱱᱤᱭᱟᱹ ᱛᱟᱭᱚᱢ ᱫᱟᱨᱟᱢ ᱡᱮᱢᱚᱱ ᱱᱚᱝᱠᱟ ᱜᱮ ᱟᱨᱦᱚᱸ ᱠᱷᱮᱞ ᱠᱟᱛᱮ ᱞᱟᱹᱴᱩ ᱞᱟᱹᱴᱩ ᱡᱟᱭᱜᱟ ᱨᱮ ᱪᱟᱞᱟᱣ ᱫᱟᱲᱮᱭᱟᱜ ᱢᱟ ᱟᱨ ᱞᱟᱹᱴᱩ ᱞᱟᱹᱴᱩ ᱯᱨᱟᱭᱤᱡᱽ ᱮ ᱦᱟᱥᱤᱞ ᱫᱟᱲᱮᱭᱟᱜ ᱢᱟ ᱟᱨ ᱞᱟᱹᱴᱩ ᱞᱟᱹᱴᱩ ᱥᱤᱨᱯᱟᱹ ᱦᱚᱸᱭ ᱦᱟᱛᱟᱣ ᱫᱟᱲᱮᱭᱟᱜ ᱢᱟ᱾ ᱥᱟᱹᱨᱤᱜᱮ ᱟᱹᱰᱤ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱤᱧ ᱯᱟᱦᱴᱟ ᱥᱮᱫ ᱠᱷᱚᱱᱟᱜ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ᱾ ᱛᱚ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱟᱯᱮ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾